ᱟᱥᱟᱢ ᱯᱚᱱᱚᱛ ᱠᱳᱠᱲᱟᱡᱷᱟᱲ ᱡᱮᱞᱟ ᱠᱟᱨᱤᱜᱟᱸᱣ ᱟᱣᱩᱴᱯᱳᱥᱴ ᱟᱣᱛᱟ ᱨᱮ ᱢᱮᱱᱟᱜ ᱜᱳᱣᱨᱤᱱᱚᱜᱚᱨ ᱟᱛᱩ ᱵᱚᱞ ᱮᱱᱮᱡ ᱰᱟᱹᱦᱤ ᱨᱮ ᱫᱟᱨᱟᱭ ᱠᱟᱱ 31 ᱰᱤᱥᱮᱢᱵᱚᱨ ᱟᱨ 1 ᱟᱨ 2 ᱡᱟᱱᱩᱣᱟᱨᱤ 2025 ᱢᱟᱹᱦᱤᱛ ᱦᱤᱞᱳᱜ ᱯᱮ ᱢᱟᱦᱟ ᱡᱟᱦᱮᱨ ᱥᱟᱹᱜᱩᱱ ᱵᱟᱹᱭᱥᱤᱭᱟᱜ 24 ᱫᱷᱟᱣᱟᱜ ᱛᱷᱟᱯᱚᱱ ᱢᱟᱦᱟ ᱢᱟᱱᱟᱣ ᱥᱟᱶ ᱥᱟᱶᱛᱮ ᱥᱮᱨᱢᱟᱠᱤᱭᱟᱹ ᱡᱚᱢᱮᱞᱟᱭ ᱦᱚᱸ ᱥᱟᱯᱲᱟᱣ ᱟᱠᱟᱱᱟ᱾ ᱚᱱᱟ ᱡᱚᱢᱮᱞᱟᱭ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱱᱟ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ CEM ᱢᱟᱱᱚᱛᱟᱱ ᱫᱩᱨᱜᱟ ᱦᱟᱸᱥᱫᱟ ᱥᱟᱶᱛᱮ ᱟᱹᱰᱤ ᱥᱟᱸᱜᱮ ᱱᱮᱣᱛᱟ ᱯᱮᱲᱟ ᱠᱚ ᱥᱮᱴᱮᱨ ᱠᱚ ᱛᱟᱦᱮᱱᱟ᱾ ᱪᱚᱞᱚ ᱮᱱᱠᱷᱟᱱ ᱠᱳᱠᱲᱟᱡᱷᱟᱲ ᱠᱷᱚᱱ ᱵᱷᱮᱡᱟ ᱟᱠᱟᱫ ᱥᱟᱦᱩ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱠᱳᱠᱲᱟᱡᱷᱟᱲ ᱡᱮᱞᱟ ᱰᱤᱥᱴᱨᱤᱠᱴ ᱡᱟᱦᱮᱨ ᱥᱟᱹᱜᱩᱱ ᱵᱟᱹᱭᱥᱤ ᱨᱮᱱ ᱯᱨᱮᱥᱤᱰᱮᱱᱴ ᱠᱟᱹᱱᱟᱹᱧ, ᱡᱚᱞᱦᱟ ᱦᱟᱸᱥᱫᱟ᱾ ᱟᱨ ᱛᱮᱦᱮᱧ ᱱᱚᱰᱮ ᱜᱳᱣᱨᱤᱱᱚᱜᱚᱨ ᱟᱛᱳ ᱨᱮ ᱡᱟᱦᱮᱨ ᱥᱟᱹᱜᱩᱱ ᱵᱟᱹᱭᱥᱤ ᱨᱮᱭᱟᱜ 24 ᱛᱚᱢ ᱵᱟᱹᱪᱷᱨᱤ ᱢᱟᱦᱟ ᱥᱮ ᱡᱟᱱᱟᱢ ᱢᱟᱦᱟ ᱢᱟᱱᱟᱣ ᱞᱟᱹᱜᱤᱫ ᱵᱟᱹᱲᱛᱤ ᱟᱠᱟᱱᱟ᱾ ᱟᱨ ᱚᱱᱟ ᱵᱟᱹᱲᱛᱤ ᱨᱮ ᱛᱮᱦᱮᱧ ᱱᱚᱰᱮ ᱠᱟᱹᱢᱤ ᱠᱟᱹᱥᱱᱤ ᱦᱚᱸ ᱮᱦᱚᱵ ᱮᱱᱟ᱾ ᱟᱨ ᱚᱱᱟ ᱤᱭᱟᱹ ᱛᱮᱜᱮ ᱤᱧ ᱱᱤᱭᱟᱹᱜᱮ ᱨᱚᱲ ᱥᱮ ᱟᱸᱥ ᱤᱧ ᱫᱚᱦᱚᱭᱮᱫᱟ, ᱢᱟᱹᱡᱷᱤ, ᱯᱟᱨᱟᱱᱤᱠ ᱥᱮ ᱡᱩᱨᱤᱯᱟᱹᱨᱤ ᱥᱮᱞᱮᱫ ᱛᱮ ᱱᱚᱣᱟ ᱵᱟᱹᱪᱷᱨᱤ ᱫᱩᱯᱲᱩᱵ ᱨᱮ ᱯᱮ ᱥᱮᱞᱮᱫᱚᱜ ᱞᱟᱹᱜᱤᱫ ᱢᱟᱹᱡᱷᱤ ᱵᱟᱵᱟ ᱠᱚᱧ ᱱᱮᱦᱚᱨ ᱟᱵᱚᱱ ᱠᱟᱱᱟ, ᱡᱟᱛᱮ ᱵᱚ ᱥᱮᱴᱮᱨᱚᱜ᱾ ᱚᱠᱟ ᱫᱚ ᱟᱵᱚᱣᱟᱜ ᱨᱤᱞᱟᱹᱢᱟᱞᱟ ᱥᱚᱢᱟᱡᱽ ᱠᱷᱚᱱ ᱛᱮᱦᱮᱧ ᱞᱤᱪᱟᱹᱲᱚᱜ ᱠᱟᱱ ᱛᱟᱵᱚᱱ ᱥᱮ ᱵᱚᱰᱮᱜ ᱠᱟᱱ ᱛᱟᱵᱚᱱ, ᱱᱚᱣᱟ ᱠᱚᱫᱚ ᱱᱚᱣᱟ ᱥᱤᱨᱟᱝ ᱡᱮᱞᱟ ᱥᱮ ᱜᱚᱸᱥᱟᱭᱜᱟᱸᱣ ᱡᱮᱞᱟ ᱟᱨ ᱠᱳᱠᱲᱟᱡᱷᱟᱲ ᱡᱮᱞᱟ ᱛᱮ ᱡᱚᱛᱚ ᱢᱟᱹᱡᱷᱤ ᱵᱟᱵᱟ ᱠᱚ ᱟᱨ ᱢᱤᱫ ᱵᱟᱨ ᱵᱩᱫᱽᱫᱷᱤᱡᱤᱵᱤ ᱠᱚ ᱦᱩᱫᱤᱥ ᱟᱨ ᱜᱟᱱᱰᱚᱱ ᱠᱟᱛᱮ ᱱᱚᱣᱟ ᱪᱮᱫ ᱞᱮᱠᱟ ᱛᱮᱵᱚᱱ ᱥᱟᱞᱟ ᱵᱟᱪᱷᱟᱣ ᱫᱟᱲᱮᱭᱟᱜᱼᱟ ᱥᱮᱵᱚᱱ ᱯᱟᱸᱡᱟ ᱠᱮᱴᱮᱡ ᱫᱟᱲᱮᱭᱟᱜᱼᱟ, ᱟᱵᱚᱣᱟᱜ ᱥᱚᱢᱟᱡᱽ ᱟᱞᱚ ᱡᱮᱢᱚᱱ ᱩᱰᱩᱰᱩᱵᱩ ᱫᱟᱜ ᱨᱮ ᱟᱞᱚᱵᱚᱱ ᱟᱹᱛᱩ ᱦᱚᱪᱚᱭ, ᱟᱨ ᱵᱟᱠᱷᱟᱡ ᱥᱟᱱᱛᱟᱞ ᱥᱚᱢᱟᱡᱽ ᱨᱮᱭᱟᱜ ᱢᱟᱱ ᱢᱚᱨᱡᱟᱫᱟ ᱥᱮ ᱵᱟᱝ ᱛᱟᱦᱮᱱ ᱛᱟᱵᱚᱱᱟ᱾ ᱱᱤᱛ ᱟᱹᱰᱤᱜᱟᱱ ᱦᱚᱲ ᱦᱟᱱᱟ ᱱᱟᱣᱟ ᱢᱤᱫᱴᱮᱡ ᱥᱚᱢᱟᱡᱽ ᱟᱹᱭᱩᱨ ᱢᱮᱱ ᱠᱟᱛᱮ ᱚᱱᱠᱟᱱᱟᱜ ᱥᱚᱢᱟᱡᱽ ᱵᱚᱰᱮ ᱪᱟᱞᱟᱜ ᱠᱟᱱᱟ᱾ ᱱᱚᱣᱟ ᱤᱭᱟᱹᱨᱮ ᱟᱵᱚ ᱠᱳᱠᱲᱟᱡᱷᱟᱲ ᱥᱮ ᱥᱤᱨᱟᱝ ᱥᱮ ᱱᱚᱣᱟ ᱜᱚᱸᱥᱟᱭᱜᱟᱸᱣ, ᱱᱤᱭᱟᱹᱜᱮ ᱤᱧ ᱱᱮᱦᱚᱨᱚᱜ ᱠᱟᱹᱱᱟᱹᱧ ᱡᱮ ᱟᱵᱚ ᱡᱚᱛᱚ ᱦᱚᱲᱟᱜ ᱟᱵᱚᱣᱟᱜ ᱫᱷᱚᱨᱚᱢ ᱥᱮ ᱟᱵᱚᱣᱟᱜ ᱟᱹᱨᱤᱪᱟᱹᱞᱤ ᱟᱨ ᱟᱵᱚᱣᱟᱜ ᱥᱚᱢᱟᱡᱽ ᱚᱠᱟ ᱫᱚ ᱦᱤᱦᱤᱲᱤ ᱯᱤᱯᱤᱲᱤ ᱠᱷᱚᱱ ᱟᱵᱚ ᱥᱤᱨᱡᱟᱹᱣ ᱦᱮᱡ ᱠᱟᱣᱟᱜ ᱵᱚᱱ, ᱟᱨ ᱚᱱᱟᱜᱮ ᱱᱤᱛ ᱦᱟᱹᱵᱤᱡ ᱥᱟᱝ ᱱᱟᱹᱲᱤ ᱵᱟᱸᱫᱚ ᱱᱟᱹᱲᱤ ᱞᱮᱠᱟ ᱵᱚᱱ ᱯᱟᱸᱡᱟ ᱟᱹᱜᱩ ᱟᱠᱟᱫ᱾ ᱟᱨ ᱱᱚᱣᱟ ᱥᱚᱢᱟᱡᱽ ᱫᱚ ᱡᱮᱢᱚᱱ ᱟᱞᱚ ᱵᱚᱰᱮᱜ ᱛᱟᱵᱚᱱ᱾ ᱱᱮᱦᱚᱨ ᱟᱵᱚᱱ ᱠᱟᱹᱱᱟᱹᱧ ᱟᱨᱦᱚᱸ ᱫᱚᱦᱲᱟ ᱛᱮ, ᱡᱮᱢᱚᱱ ᱢᱟᱹᱡᱷᱤ ᱯᱟᱨᱟᱱᱤᱠ ᱡᱟᱛᱮ ᱡᱩᱨᱤᱯᱟᱹᱨᱤ ᱜᱚᱜᱚ ᱵᱟᱵᱟ ᱯᱮ ᱦᱤᱡᱩᱜ ᱛᱟᱵᱚᱱᱟ, ᱟᱨ ᱥᱟᱶᱛᱮ ᱠᱩᱲᱤ ᱠᱚᱲᱟ ᱠᱚᱦᱚᱸ, ᱟᱨ ᱛᱤᱱᱟᱹᱜ ᱵᱩᱫᱽᱫᱷᱤᱡᱤᱵᱤ ᱢᱮᱱᱟᱜ ᱵᱚᱱ, ᱥᱟᱱᱟᱢ ᱠᱚᱜᱮ ᱱᱮᱣᱛᱟᱭᱮᱫ ᱵᱚᱱᱟᱹᱧ, ᱢᱟ ᱡᱮᱢᱚᱱ ᱱᱚᱣᱟ ᱟᱠᱷᱲᱟ ᱨᱮᱵᱚᱱ ᱥᱮᱴᱮᱨᱚᱜ ᱟᱨ ᱵᱚᱱ ᱜᱟᱞᱢᱟᱨᱟᱜᱼᱟ᱾ ᱛᱤᱦᱤᱧ ᱱᱚᱰᱮ ᱱᱚᱜᱼᱚᱭ ᱡᱟᱨᱣᱟ ᱟᱠᱟᱱ ᱞᱮ, ᱟᱨ ᱱᱚᱣᱟ ᱡᱟᱨᱣᱟ ᱨᱮ ᱤᱧ ᱥᱟᱛᱭᱮᱱᱟᱛᱷ ᱴᱩᱰᱩ, ᱨᱤᱥᱮᱯᱥᱚᱱ ᱠᱚᱢᱤᱴᱤ ᱨᱮᱱ ᱯᱨᱮᱥᱤᱰᱮᱱᱴ, ᱥᱚᱸᱜᱮ ᱛᱮ ᱨᱤᱥᱮᱯᱥᱚᱱ ᱠᱚᱢᱤᱴᱤ ᱨᱮᱱ ᱵᱷᱟᱭᱤᱥ ᱯᱨᱮᱥᱤᱰᱮᱱᱴ, ᱥᱮᱠᱨᱮᱴᱟᱨᱤ ᱟᱨ ᱴᱚᱞᱟ ᱨᱮᱱ ᱢᱟᱹᱡᱷᱤ ᱯᱟᱨᱟᱱᱤᱠ ᱠᱚ ᱟᱞᱮ ᱱᱚᱰᱮ ᱢᱮᱱᱟᱜ ᱞᱮᱭᱟ᱾ ᱛᱚ ᱛᱤᱦᱤᱧ ᱱᱚᱣᱟ ᱜᱳᱣᱨᱤᱱᱚᱜᱚᱨ ᱵᱚᱞᱯᱷᱤᱞᱰ ᱴᱟᱺᱰᱤ ᱨᱮ ᱦᱤᱡᱩᱜ ᱠᱟᱱ 31, 1 ᱟᱨ 2 ᱛᱟᱹᱨᱤᱠᱷ ᱱᱚᱰᱮ ᱡᱟᱦᱮᱨ ᱥᱟᱹᱜᱩᱱ ᱵᱟᱹᱭᱥᱤ ᱨᱮᱭᱟᱜ ᱡᱟᱱᱟᱢ ᱢᱟᱦᱟ ᱟᱨ ᱵᱟᱹᱪᱷᱨᱤ ᱫᱩᱯᱲᱩᱵ ᱵᱟᱨᱛᱤᱣ ᱟᱠᱟᱱᱟ᱾ ᱟᱨ ᱚᱱᱟ ᱵᱟᱹᱪᱷᱨᱤ ᱫᱩᱯᱲᱩᱵ ᱟᱨ ᱡᱟᱱᱟᱢ ᱢᱟᱦᱟ ᱵᱟᱹᱭᱥᱤ ᱨᱮ ᱨᱤᱥᱮᱯᱥᱚᱱ ᱠᱚᱢᱤᱴᱤ ᱥᱮᱱ ᱠᱷᱚᱱ ᱟᱞᱮ ᱢᱤᱫ ᱵᱟᱨ ᱠᱟᱛᱷᱟ ᱫᱚᱦᱚᱭ ᱞᱮ ᱢᱮᱱᱮᱫ ᱠᱟᱱᱟ᱾ ᱪᱟᱞᱟᱣᱮᱱ 2000 ᱥᱚᱱ ᱨᱮᱭᱟᱜ 1 ᱛᱟᱹᱨᱤᱠᱷ ᱡᱟᱦᱮᱨ ᱥᱟᱹᱜᱩᱱ ᱵᱟᱹᱭᱥᱤ ᱡᱟᱱᱟᱢ ᱞᱮᱱᱟ᱾ ᱟᱨ ᱡᱟᱹᱥᱛᱤ ᱠᱟᱭᱛᱮ ᱥᱟᱱᱛᱟᱞ ᱥᱚᱢᱟᱡᱽ ᱛᱟᱞᱟᱨᱮ ᱢᱤᱢᱤᱫ ᱜᱚᱴᱮᱡ ᱠᱩᱥᱚᱝᱥᱠᱟᱨ ᱛᱟᱦᱮᱱ ᱠᱟᱱ ᱛᱟᱦᱮᱱᱟ᱾ ᱱᱚᱣᱟ ᱠᱩᱥᱚᱝᱥᱠᱟᱨ ᱜᱮ ᱥᱚᱝᱥᱠᱟᱨ ᱨᱮ ᱟᱹᱜᱩᱭ ᱞᱟᱹᱜᱤᱫ ᱛᱮ ᱢᱤᱫ ᱵᱟᱨ ᱠᱟᱹᱢᱤ ᱪᱟᱞᱟᱣᱮᱱ ᱵᱚᱪᱷᱚᱨ ᱠᱚᱨᱮ ᱦᱩᱭ ᱦᱮᱡ ᱟᱠᱟᱱᱟ᱾ ᱟᱨ ᱛᱤᱦᱤᱧ 24 ᱵᱚᱪᱷᱚᱨ ᱚᱱᱟ ᱠᱚᱢᱤᱴᱤ ᱦᱩᱭᱱᱟ᱾ ᱚᱱᱟ 24 ᱵᱚᱪᱷᱚᱨ ᱦᱩᱭᱱᱟ ᱟᱨ ᱚᱱᱟᱛᱮ 24 ᱛᱚᱢ ᱡᱟᱱᱟᱢ ᱢᱟᱦᱟ ᱦᱤᱡᱩᱜ ᱠᱟᱱ 1 ᱛᱟᱹᱨᱤᱠᱷ ᱨᱮᱭᱟᱜ, ᱡᱟᱱᱩᱣᱟᱨᱤ 1 ᱛᱟᱹᱨᱤᱠᱷ ᱨᱮᱭᱟᱜ 2025 ᱱᱚᱰᱮ ᱡᱟᱱᱟᱢ ᱢᱟᱦᱟ ᱢᱟᱱᱟᱣᱟ, ᱥᱚᱸᱜᱮ ᱛᱮ ᱵᱟᱹᱪᱷᱨᱤ ᱫᱩᱯᱲᱩᱵ᱾ ᱛᱚ ᱛᱤᱦᱤᱧ ᱱᱚᱣᱟ ᱯᱨᱳᱜᱨᱟᱢ ᱨᱮ ᱟᱞᱮ ᱨᱤᱥᱮᱯᱥᱚᱱ ᱠᱚᱢᱤᱴᱤ ᱥᱮᱱ ᱠᱷᱚᱱ ᱥᱟᱱᱛᱟᱞ ᱵᱚᱭᱦᱟ ᱛᱤᱱᱟᱹᱜ ᱢᱮᱱᱟᱜ ᱵᱚᱱᱟ, ᱴᱚᱞᱟ ᱨᱮ ᱢᱟᱹᱡᱷᱤ ᱯᱟᱨᱟᱱᱤᱠ ᱟᱨ ᱨᱟᱭᱚᱛ ᱠᱚ, ᱡᱮᱢᱚᱱ ᱱᱚᱣᱟ ᱥᱚᱵᱷᱟ ᱨᱮ ᱡᱚᱛᱚ ᱦᱚᱲ ᱟᱞᱮ ᱞᱮ ᱱᱮᱣᱛᱟᱭᱮᱫ ᱯᱮᱭᱟ᱾ ᱟᱨ ᱱᱚᱣᱟ ᱥᱚᱵᱷᱟ ᱨᱮ ᱟᱯᱮ ᱠᱚᱣᱟᱜ ᱥᱮᱞᱮᱫ ᱥᱮᱫ ᱛᱮ ᱟᱵᱚ ᱥᱟᱱᱛᱟᱞ ᱥᱚᱢᱟᱡᱽ ᱨᱮ ᱛᱤᱱᱟᱹᱜ ᱫᱚ ᱠᱩᱥᱚᱝᱥᱠᱟᱨ ᱢᱮᱱᱟᱜᱼᱟ, ᱵᱟᱹᱲᱤᱡᱟᱜ ᱠᱚ ᱡᱤᱱᱤᱥ ᱢᱮᱱᱟᱜᱼᱟ, ᱱᱚᱣᱟ ᱠᱚ ᱡᱤᱱᱤᱥ ᱜᱟᱞᱢᱟᱨᱟᱣ ᱛᱟᱞᱟᱛᱮ ᱟᱵᱚ ᱵᱚᱱ ᱥᱚᱢᱟᱫᱷᱟᱱᱟ ᱟᱨ ᱵᱚᱱ ᱥᱚᱝᱥᱠᱟᱨ ᱟᱹᱜᱩᱭ ᱛᱟᱵᱚᱱᱟ᱾ ᱟᱵᱚ ᱥᱟᱱᱛᱟᱞᱤ ᱥᱚᱢᱟᱡᱽ ᱨᱤᱞᱟᱹᱢᱟᱞᱟ ᱥᱚᱢᱟᱡᱽ ᱠᱟᱱᱟ᱾ ᱛᱮᱦᱮᱧ ᱱᱚᱣᱟ ᱨᱤᱞᱟᱹᱢᱟᱞᱟ ᱥᱚᱢᱟᱡᱽ ᱨᱮ ᱛᱮᱦᱮᱧ ᱵᱟᱹᱲᱤᱡ ᱵᱟᱹᱲᱤᱡ ᱡᱤᱱᱤᱥ ᱵᱚᱞᱚ ᱟᱠᱟᱱᱟ᱾ ᱚᱱᱟ ᱠᱚ ᱢᱩᱫᱽᱨᱮ ᱡᱮᱞᱮᱠᱟᱧ ᱢᱮᱱ ᱠᱮᱭᱟ, ᱟᱵᱚ ᱛᱟᱞᱟᱨᱮ ᱢᱤᱢᱤᱫ ᱜᱚᱴᱮᱡ ᱵᱷᱮᱱᱟ ᱵᱷᱤᱱᱤ, ᱟᱵᱚ ᱛᱟᱞᱟᱨᱮ ᱚᱱᱫᱷᱚ ᱵᱤᱥᱣᱟᱥ, ᱟᱵᱚ ᱛᱟᱞᱟᱨᱮ ᱱᱚᱝᱠᱟᱱᱟᱜ ᱡᱤᱱᱤᱥ ᱠᱚ ᱢᱮᱱᱟᱜᱼᱟ, ᱧᱩ ᱡᱚᱢ, ᱞᱤᱪᱟᱹ ᱞᱟᱢᱚᱴ, ᱟᱹᱰᱤ ᱵᱟᱹᱲᱤᱡ ᱵᱟᱹᱲᱤᱡ ᱡᱤᱱᱤᱥ ᱢᱟᱱᱮ ᱢᱮᱱᱟᱜᱼᱟ᱾ ᱠᱟᱹᱴᱤᱡ ᱨᱮ ᱵᱟᱯᱞᱟᱜ, ᱫᱷᱚᱨᱚᱢ ᱠᱚᱨᱚᱢ ᱨᱮᱭᱟᱜ ᱢᱚᱡᱽ ᱞᱮᱠᱟᱛᱮ ᱟᱹᱨᱤᱪᱟᱹᱞᱤ ᱵᱟᱹᱱᱩᱜᱼᱟ, ᱟᱭᱢᱟ ᱞᱮᱠᱟᱱᱟᱜ ᱯᱨᱚᱵᱞᱮᱢ᱾ ᱛᱚ ᱱᱚᱣᱟ ᱠᱩᱥᱚᱝᱥᱠᱟᱨ ᱥᱟᱱᱛᱟᱞ ᱥᱚᱢᱟᱡᱽ ᱡᱮᱢᱚᱱ ᱵᱚᱱ ᱥᱚᱝᱥᱠᱟᱨ ᱫᱟᱲᱮᱭᱟᱜ, ᱠᱩᱥᱚᱝᱥᱠᱟᱨ ᱫᱚᱵᱚᱱ ᱚᱪᱚᱜᱟ, ᱱᱚᱣᱟ ᱵᱟᱵᱚᱫ ᱨᱮ ᱜᱟᱞᱢᱟᱨᱟᱣ ᱦᱩᱭᱩᱜᱼᱟ᱾ ᱚᱱᱟ ᱤᱭᱟᱹᱛᱮ ᱟᱞᱮ ᱨᱤᱥᱮᱯᱥᱚᱱ ᱠᱚᱢᱤᱴᱤ ᱨᱮᱱ ᱡᱚᱛᱚ ᱨᱟᱡᱽᱡᱚ ᱠᱚ ᱟᱨ ᱢᱟᱹᱡᱷᱤ ᱯᱟᱨᱟᱱᱤᱠ ᱠᱚ, ᱞᱮᱠᱷᱟ ᱡᱚᱠᱷᱟ ᱦᱚᱲ ᱠᱚ, ᱢᱤᱢᱤᱫ ᱜᱚᱴᱮᱡ ᱵᱩᱫᱽᱫᱷᱤᱡᱤᱵᱤ ᱠᱚ, ᱡᱚᱛᱚ ᱞᱮ ᱱᱮᱦᱚᱨ ᱯᱮ ᱠᱟᱱᱟ, ᱡᱮᱢᱚᱱ ᱱᱚᱣᱟ ᱵᱟᱹᱭᱥᱤ ᱨᱮᱯᱮ ᱦᱤᱡᱩᱜ, ᱟᱞᱮ ᱞᱮ ᱟᱛᱟᱝ ᱫᱟᱨᱟᱢᱮᱫ ᱯᱮᱭᱟ᱾ ᱟᱨ ᱱᱚᱣᱟ ᱠᱚ ᱡᱤᱱᱤᱥ ᱵᱚᱱ ᱜᱟᱞᱢᱟᱨᱟᱣᱟ ᱟᱨ ᱦᱤᱡᱩᱜ ᱠᱟᱱᱟ ᱫᱤᱱ ᱨᱮ ᱟᱵᱚ ᱠᱩᱥᱚᱝᱥᱠᱟᱨ ᱢᱩᱠᱛᱚ ᱢᱤᱫᱴᱮᱡ ᱥᱟᱱᱛᱟᱞ ᱥᱚᱢᱟᱡᱽ ᱵᱚᱱ ᱵᱮᱱᱟᱣᱟ᱾ ᱱᱚᱣᱟ ᱯᱨᱳᱜᱨᱟᱢ ᱨᱮ ᱯᱮᱲᱟ ᱞᱮᱠᱟᱛᱮ ᱚᱠᱚᱭ ᱠᱚ ᱛᱟᱦᱮᱱᱚᱜ ᱠᱟᱱᱟ ᱠᱚ ᱢᱮᱱᱫᱟ, ᱴᱷᱤᱠᱟᱹᱣ ᱠᱟᱱᱟ? ᱱᱚᱣᱟ ᱯᱨᱳᱜᱨᱟᱢ ᱨᱮ ᱵᱤᱥᱮᱥ ᱠᱟᱭᱛᱮ ᱯᱮᱲᱟ ᱞᱮᱠᱟ ᱫᱚ ᱱᱚᱝᱠᱟ ᱵᱟᱹᱱᱩᱜ ᱠᱚᱣᱟ᱾ ᱟᱫᱚ ᱮᱱᱦᱚᱸ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱪᱤᱯ ᱫᱩᱨᱜᱟᱹ ᱦᱟᱸᱥᱫᱟᱭ ᱛᱟᱦᱮᱱᱚᱜᱼᱟ᱾ ᱟᱨ ᱵᱤᱥᱮᱥ ᱠᱟᱭᱛᱮ ᱠᱷᱟᱹᱞᱤ ᱞᱳᱠᱮᱞ, ᱥᱯᱮᱥᱟᱞ ᱵᱟᱨᱦᱮ ᱠᱷᱚᱱᱟᱜ ᱦᱚᱲ ᱱᱚᱝᱠᱟ ᱵᱟᱹᱱᱩᱜ ᱠᱚᱣᱟ᱾ ᱮᱱᱛᱮ ᱟᱵᱚᱣᱟᱜ ᱥᱚᱢᱚᱥᱥᱟ ᱟᱵᱚ ᱜᱮᱵᱚᱱ ᱥᱚᱢᱟᱫᱷᱟᱱᱟ᱾ ᱟᱵᱚᱣᱟᱜ ᱚᱠᱟ ᱠᱚ ᱥᱚᱢᱟᱡᱽ ᱨᱮ ᱠᱩᱥᱚᱝᱥᱠᱟᱨ ᱢᱮᱱᱟᱜ, ᱮᱴᱟᱜ ᱦᱚᱲ ᱦᱮᱡ ᱠᱟᱛᱮ ᱫᱚ ᱵᱟᱠᱚ ᱥᱚᱢᱟᱫᱷᱟᱱ ᱛᱟᱵᱚᱱᱟ, ᱵᱟᱠᱚ ᱨᱤᱞᱟᱹᱢᱟᱞᱟᱭ ᱛᱟᱵᱚᱱᱟ᱾ ᱚᱱᱟᱛᱮ ᱟᱵᱚ ᱜᱮ ᱟᱵᱚᱣᱟᱜ ᱥᱚᱢᱟᱡᱽ ᱨᱤᱞᱟᱹᱢᱟᱞᱟᱭ ᱞᱟᱹᱜᱤᱫ ᱵᱤᱥᱮᱥ ᱚᱱᱠᱟ ᱵᱟᱨᱦᱮ ᱦᱚᱲ ᱫᱚ ᱵᱟᱝ ᱦᱚᱦᱚ ᱟᱠᱟᱫ ᱠᱚᱣᱟ᱾ ᱚᱱᱟ ᱛᱮᱜᱮ ᱮᱠᱮᱱ ᱴᱚᱞᱟ ᱨᱮᱱ ᱦᱚᱲ ᱜᱮ ᱟᱨ ᱢᱟᱹᱡᱷᱤ ᱯᱟᱨᱟᱱᱤᱠ ᱞᱮᱠᱷᱟ ᱡᱚᱠᱷᱟ ᱦᱚᱲ ᱜᱮ᱾